ᱡᱟᱦᱟᱸ ᱩᱱᱤ ᱫᱩᱨᱜᱟ ᱵᱷᱟᱭ ᱦᱟᱸᱜ, ᱡᱟᱦᱟᱸᱭ ᱟᱹᱞᱤᱧ ᱞᱤᱧ ᱦᱮᱡ ᱞᱮᱱᱟ ᱢᱤᱫ ᱫᱷᱟᱣ ᱛᱮ, ᱡᱮ ᱟᱹᱰᱤ ᱡᱳᱨ ᱜᱮ ᱥᱟᱦᱟᱡᱽᱡᱚ ᱠᱤᱫᱤᱧᱟ ᱦᱟᱸᱜ᱾ ᱱᱤᱛᱚᱜ ᱫᱚ ᱦᱟᱸᱜ ᱥᱮᱴᱮᱨ ᱮᱱᱟᱞᱤᱧ ᱦᱟᱸᱜ ᱢᱟᱥᱴᱟᱨ ᱠᱮᱱᱴᱤᱱ᱾ ᱥᱮᱴᱮᱨ ᱠᱟᱛᱮ ᱵᱚᱱ ᱦᱟᱸᱜ ᱜᱷᱚᱴᱚᱱ ᱠᱟᱛᱮ ᱵᱚᱱ ᱛᱟᱵᱚᱱ ᱦᱟᱸᱜ ᱯᱷᱟᱭᱱᱟᱞᱤ ᱦᱟᱸᱜ ᱤᱧ ᱥᱮᱴᱮᱨ ᱮᱱᱟ ᱛᱟᱵᱚᱱ ᱦᱟᱸᱜ ᱠᱚᱨᱚᱧᱡᱤᱭᱟᱹ᱾ ᱟᱫᱚ ᱱᱤᱛᱚᱜ ᱫᱚ ᱛᱟᱵᱚᱱ ᱦᱟᱸᱜ ᱡᱷᱟᱹᱞ ᱰᱩᱝᱨᱤ ᱨᱮᱫᱚ ᱤᱧ ᱟᱬᱜᱚ ᱜᱚᱫ ᱠᱟᱱᱟ ᱛᱟᱵᱚᱱ᱾ ᱟᱯᱮ ᱥᱟᱱᱟᱢ ᱠᱚ ᱡᱚᱦᱟᱨ᱾ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱥᱟᱹᱜᱩᱱ ᱫᱟᱨᱟᱢ ᱯᱮ ᱞᱤᱧ, ᱤᱧ ᱜᱮ ᱥᱩᱨᱮᱥ ᱥᱚᱨᱮᱱ ᱟᱨ ᱱᱩᱭ ᱫᱚ ᱫᱩᱨᱜᱟ ᱦᱮᱢᱵᱨᱚᱢ᱾ ᱟᱨ ᱛᱮᱦᱮᱧ ᱫᱚ ᱟᱹᱰᱤ ᱨᱟᱹᱥᱠᱟᱹ ᱠᱟᱛᱷᱟ ᱡᱮ ᱵᱟᱝ ᱛᱮᱦᱮᱧ ᱟᱹᱞᱤᱧ ᱟᱹᱞᱤᱧᱟᱜ ᱛᱤᱥ ᱵᱤᱨᱫᱟᱹᱜᱟᱲ ᱠᱷᱚᱱᱟᱜ ᱟᱹᱞᱤᱧ ᱛᱮᱦᱮᱧ ᱫᱤᱥᱚᱢ ᱥᱮᱫ ᱞᱤᱧ ᱢᱚᱦᱰᱟ ᱟᱠᱟᱱᱟ ᱦᱟᱸᱜ᱾ ᱟᱨ ᱚᱱᱟ ᱢᱚᱦᱰᱟ ᱨᱮᱭᱟᱜ ᱨᱤᱡᱤᱱ ᱫᱚ ᱦᱟᱸᱜ ᱱᱤᱛᱚᱜ ᱫᱚ ᱵᱟᱹᱞᱤᱧ ᱞᱟᱹᱭᱟ ᱛᱟᱵᱚᱱ᱾ ᱱᱚᱣᱟ ᱫᱚ ᱟᱹᱞᱤᱧ ᱦᱟᱸᱜ ᱥᱮᱴᱮᱨ ᱠᱟᱛᱮ ᱵᱟᱠᱷᱟᱱ ᱱᱚᱣᱟ ᱫᱚ ᱦᱟᱸᱜ ᱱᱮᱠᱥᱴ ᱵᱷᱤᱰᱤᱭᱳ ᱨᱮᱞᱤᱧ ᱟᱹᱜᱩᱭᱟ ᱦᱟᱸᱜ, ᱪᱮᱫ ᱪᱮᱠᱟ ᱞᱤᱧ ᱪᱟᱞᱟᱜ ᱠᱟᱱᱟ ᱚᱲᱟᱜ ᱦᱟᱸᱜ᱾ ᱟᱨ ᱱᱤᱛᱚᱜ ᱫᱚ ᱦᱟᱸᱜ ᱠᱤᱪᱷᱩ ᱱᱩᱭ ᱵᱷᱟᱭ ᱞᱟᱹᱭ ᱧᱚᱜ ᱟᱹᱞᱤᱧ ᱪᱮᱫ ᱞᱮᱠᱟᱧ ᱵᱩᱡᱷᱟᱹᱣᱮᱫᱼᱟ ᱥᱮᱛᱟᱜ ᱥᱮᱛᱟᱜ ᱨᱮᱞᱤᱧ ᱚᱰᱚᱠ ᱠᱟᱱᱟ ᱦᱟᱸᱜ᱾ ᱵᱷᱟᱭ ᱞᱟᱹᱭ ᱧᱚᱜ ᱢᱟ᱾ ᱵᱩᱡᱷᱟᱹᱣᱮᱫᱼᱟ ᱫᱤᱥᱚᱢ ᱤᱧ ᱪᱟᱞᱟᱜ ᱠᱟᱱᱟ ᱡᱚᱠᱷᱚᱱ ᱩᱱᱟᱹᱜ ᱫᱤᱱ ᱯᱚᱨᱮ᱾ ᱡᱟᱦᱟᱸ ᱢᱟᱱᱮ ᱠᱷᱩᱵ ᱥᱮᱛᱟᱜ ᱨᱮ ᱨᱟᱵᱟᱝ ᱠᱟᱱᱟ ᱛᱟᱦᱮᱱ, ᱟᱫᱚ ᱩᱢ ᱦᱚᱸ ᱵᱟᱹᱞᱤᱧ ᱩᱢ ᱠᱟᱱᱟ ᱦᱟᱸᱜ᱾ ᱥᱟᱹᱨᱤ ᱠᱟᱛᱷᱟ ᱫᱚ ᱱᱚᱣᱟ ᱠᱟᱱᱟ, ᱵᱟᱹᱞᱤᱧ ᱩᱢ ᱠᱟᱱᱟ᱾ ᱟᱫᱚ ᱦᱚᱨᱚᱵᱚᱨᱚ ᱥᱤᱪᱩᱭᱮᱥᱚᱱ ᱜᱮ ᱚᱱᱠᱟᱱᱟ ᱥᱮ, ᱦᱚᱨᱚᱵᱚᱨᱚ ᱟᱨ ᱡᱩᱫᱤ ᱞᱤᱧ ᱩᱢᱩᱜ ᱠᱷᱟᱱ ᱢᱟ ᱱᱚᱰᱮ ᱴᱨᱮᱱ ᱞᱤᱧ ᱯᱷᱮᱞᱚᱜᱼᱟ ᱛᱟᱵᱚᱱ᱾ ᱟᱨ ᱴᱨᱮᱱ ᱛᱮ ᱪᱟᱞᱟᱜ ᱦᱩᱭᱩᱜ ᱠᱟᱱᱟ ᱦᱟᱸᱜ᱾ ᱱᱚᱰᱮ ᱵᱷᱩᱵᱽᱱᱮᱥᱚᱨ ᱠᱷᱚᱱᱟᱜ ᱜᱮ ᱦᱟᱸᱜ ᱞᱤᱧ ᱪᱟᱞᱟᱜᱼᱟ ᱦᱟᱱᱛᱮ ᱫᱚ, ᱠᱮᱣᱚᱱᱡᱷᱚᱨ ᱥᱮᱫ ᱫᱚ᱾ ᱟᱨ ᱱᱩᱭ ᱜᱟᱛᱮ ᱛᱟᱹᱞᱤᱧ ᱟᱬᱜᱚᱱᱟᱭ ᱦᱟᱸᱜ ᱠᱮᱣᱚᱱᱡᱷᱚᱨ ᱨᱮᱭᱟᱜ ᱦᱚᱨᱤᱪᱚᱸᱫᱚᱱᱯᱩᱨ ᱤᱭᱟᱹ ᱨᱮ, ᱥᱴᱮᱥᱚᱱ ᱨᱮ᱾ ᱟᱨ ᱤᱧ ᱯᱟᱨᱚᱢᱚᱜ ᱛᱟᱵᱚᱱᱟ ᱦᱟᱱᱛᱮ ᱠᱮᱣᱚᱱᱡᱷᱚᱨ ᱠᱷᱚᱱᱟᱜ ᱦᱟᱱᱛᱮᱧ ᱪᱟᱞᱟᱜ ᱛᱟᱵᱚᱱᱟ ᱦᱟᱸᱜ ᱟᱞᱮ ᱫᱤᱥᱚᱢ᱾ ᱡᱟᱦᱳ, ᱟᱹᱰᱤ ᱠᱩᱥᱤ ᱵᱩᱡᱷᱟᱹᱜ ᱠᱟᱱᱟ᱾ ᱟᱨ ᱫᱟᱭᱟ ᱫᱚᱢᱮ ᱛᱮ ᱫᱟᱫᱟ ᱥᱟᱞᱟᱜ ᱪᱟᱞᱟᱜ ᱨᱮᱱᱟᱜ ᱥᱩᱡᱳᱜᱽ ᱧᱟᱢ ᱟᱠᱟᱱᱟ᱾ ᱟᱨ ᱳᱠᱮ ᱛᱚ? ᱢᱟᱱᱮ ᱩᱱᱟᱹᱜ ᱫᱤᱱ ᱯᱚᱨᱮ ᱪᱟᱞᱟᱜ ᱦᱩᱭᱩᱜ ᱠᱟᱱᱟ ᱫᱟᱫᱟ ᱥᱟᱞᱟᱜ᱾ ᱱᱤᱭᱟᱹ ᱢᱟᱥ ᱦᱟᱯᱮ ᱵᱟᱨ ᱫᱷᱟᱣ ᱪᱟᱞᱟᱜ ᱠᱟᱱᱟ ᱦᱟᱸᱜ ᱫᱟᱫᱟ ᱥᱟᱞᱟᱜ᱾ ᱡᱟᱦᱳ, ᱟᱹᱞᱤᱧ ᱰᱤᱯᱟᱨᱴᱢᱮᱱᱴ ᱵᱷᱟᱭ ᱠᱟᱱ ᱨᱮᱦᱚᱸ ᱜᱮ, ᱢᱟᱱᱮ ᱢᱟᱨᱟᱝ ᱦᱚᱲ ᱫᱚ ᱢᱟᱨᱟᱝ ᱦᱚᱲ ᱞᱮᱠᱟᱜᱮ ᱠᱩᱥᱤ ᱵᱩᱡᱷᱟᱹᱜ ᱠᱟᱱᱟ ᱦᱟᱸᱜ᱾ ᱚᱱᱟ ᱫᱚ ᱦᱟᱸᱜ ᱤᱧ ᱢᱮᱱᱮᱫ ᱛᱟᱵᱚᱱᱟ ᱦᱟᱸᱜ, ᱡᱩᱫᱤ ᱱᱚᱣᱟ ᱵᱷᱤᱰᱤᱭᱳ ᱠᱚ ᱡᱟᱦᱟᱸᱭ ᱜᱮᱯᱮ ᱧᱮᱞᱮᱫ ᱛᱟᱵᱚᱱ, ᱠᱤ ᱥᱤᱵᱤᱞ ᱦᱟᱸᱜ ᱞᱟᱹᱭ ᱯᱮ᱾ ᱟᱨ ᱚᱱᱟ ᱥᱮᱫ ᱵᱟᱹᱞᱤᱧ ᱦᱟᱣ ᱠᱚᱞᱤᱧ ᱟᱹᱜᱩ ᱛᱚᱨᱟ ᱠᱚᱣᱟ, ᱡᱩᱫᱤ ᱵᱟᱯᱮ ᱞᱟᱹᱭᱟ ᱠᱷᱟᱱ ᱫᱚ ᱦᱟᱸᱜ ᱵᱟᱹᱞᱤᱧ ᱟᱹᱜᱩ ᱛᱚᱨᱟ ᱠᱚᱣᱟ᱾ ᱡᱟᱦᱟᱸᱭ ᱜᱮᱯᱮ ᱧᱮᱞ ᱛᱟᱵᱚᱱᱟ, ᱵᱷᱟᱹᱭ ᱠᱩᱲᱤ ᱠᱚᱲᱟ ᱡᱟᱦᱟᱸᱭ ᱜᱮ ᱢᱮᱱᱟᱜ ᱵᱚᱱᱟ, ᱟᱵᱚ ᱠᱤᱥᱤ ᱵᱷᱟᱹᱭ ᱡᱟᱦᱟᱸ ᱯᱟᱹᱴᱷᱩᱣᱟᱹ ᱠᱚ ᱦᱟᱸᱜ, ᱫᱟᱹᱭ ᱢᱟᱹᱭ ᱠᱚ, ᱵᱟᱠᱷᱟᱱ ᱫᱟᱫᱟ ᱵᱟᱹᱵᱩ ᱠᱚ, ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱤᱦᱟᱹᱛ ᱜᱮ ᱟᱯᱮ ᱢᱚᱛᱟᱢᱚᱛ ᱮᱢ ᱢᱟ᱾ ᱟᱨ ᱚᱱᱟ ᱥᱮᱫ ᱵᱟᱹᱞᱤᱧ ᱦᱟᱸᱜ ᱞᱤᱧ ᱨᱮᱰᱤ ᱠᱟᱛᱮ ᱦᱤᱡᱩᱜᱼᱟ᱾ ᱥᱮ ᱵᱟᱝ ᱦᱤᱡᱩᱜ ᱢᱮ? ᱦᱳᱭ, ᱦᱳᱭ᱾ ᱴᱷᱤᱠ, ᱴᱷᱤᱠ᱾ ᱟᱫᱚ ᱱᱤᱛᱚᱜ ᱫᱚ ᱦᱟᱸᱜ ᱞᱤᱧ ᱪᱟᱞᱟᱜ ᱠᱟᱱᱟ ᱛᱟᱵᱚᱱᱟ ᱦᱟᱸᱜ ᱠᱤᱢᱥ ᱪᱚᱠᱚ᱾ ᱠᱤᱢᱥ ᱪᱚᱠᱚ ᱨᱮᱞᱤᱧ ᱫᱮᱡᱚᱜᱼᱟ, ᱥᱤᱫᱷᱟᱹ ᱞᱤᱧ ᱪᱟᱞᱟᱜᱼᱟ ᱦᱟᱸᱜ ᱢᱟᱥᱴᱟᱨ ᱠᱮᱱᱴᱤᱱ᱾ ᱚᱸᱰᱮ ᱠᱷᱚᱱᱟᱜ ᱦᱟᱸᱜ ᱞᱤᱧ ᱪᱟᱞᱟᱜᱼᱟ ᱥᱤᱫᱷᱟᱹ ᱴᱨᱮᱱ ᱞᱤᱧ ᱥᱟᱵᱟ ᱦᱟᱸᱜ᱾ ᱴᱨᱮᱱ ᱥᱟᱵ ᱠᱟᱛᱮ ᱥᱤᱫᱷᱟᱹ ᱞᱤᱧ ᱪᱟᱞᱟᱜᱼᱟ ᱦᱟᱸᱜ, ᱰᱟᱭᱨᱮᱠᱴ ᱴᱨᱮᱱ ᱠᱟᱱᱟ᱾ ᱟᱫᱚ ᱱᱚᱣᱟ ᱞᱮᱠᱟ ᱦᱟᱸᱜ ᱞᱤᱧ ᱞᱟᱹᱭᱮᱫ ᱯᱮᱭᱟ, ᱥᱮᱛᱟᱜ ᱥᱮᱛᱟᱜ ᱞᱤᱧ ᱚᱰᱚᱠ ᱠᱟᱱᱟ ᱦᱟᱸᱜ ᱫᱟᱫᱟ ᱥᱟᱞᱟᱜ᱾ ᱨᱟᱵᱟᱝ ᱦᱚᱸ ᱨᱟᱵᱟᱝ ᱠᱟᱱᱟ᱾ ᱟᱨ ᱛᱚᱵᱮ ᱱᱚᱣᱟ ᱨᱮᱭᱟᱜ ᱯᱷᱩᱞ ᱵᱷᱤᱰᱤᱭᱳ ᱧᱮᱞ ᱞᱟᱹᱜᱤᱫ ᱫᱚ ᱛᱟᱵᱚᱱ ᱟᱵᱚ ᱱᱚᱣᱟ ᱵᱷᱤᱰᱤᱭᱳ ᱨᱮ ᱜᱮ ᱛᱟᱦᱮᱸ ᱦᱩᱭ ᱟᱵᱚᱱᱟ᱾ ᱟᱨ ᱢᱟᱲᱟᱝ ᱥᱮᱫ ᱧᱮᱞ ᱞᱟᱹᱜᱤᱫ ᱠᱷᱟᱱ ᱫᱚ ᱚᱱᱟ ᱵᱷᱤᱰᱤᱭᱳ ᱠᱚ ᱠᱚᱱᱴᱤᱱᱤᱭᱩ ᱧᱮᱞ ᱢᱟ ᱛᱟᱵᱚᱱ, ᱦᱮᱸ ᱱᱟ᱾ ᱟᱫᱚ ᱱᱤᱛᱚᱜ ᱫᱚ ᱡᱟᱹᱥᱛᱤ ᱵᱟᱹᱞᱤᱧ ᱫᱮᱠᱷᱟᱣᱮᱫᱼᱟ ᱦᱟᱸᱜ, ᱟᱫᱚ ᱱᱤᱛᱚᱜ ᱫᱚ ᱦᱟᱸᱜ ᱦᱟᱸᱰᱮ ᱫᱚᱞᱤᱧ ᱫᱮᱠᱷᱟᱣᱟ ᱠᱤᱢᱥ ᱩᱛᱟᱹᱨ ᱦᱟᱸᱜ, ᱚᱠᱟᱨᱮ ᱦᱟᱸᱜ ᱵᱚᱥ ᱥᱴᱚᱯ ᱢᱮᱱᱟᱜᱼᱟ, ᱚᱸᱰᱮ ᱫᱮᱠᱷᱟᱣ ᱠᱟᱛᱮ ᱞᱤᱧ ᱫᱮᱠᱷᱟᱣᱟ ᱥᱤᱫᱷᱟᱹ ᱦᱟᱸᱜ ᱢᱟᱥᱴᱟᱨ ᱠᱮᱱᱴᱤᱱ, ᱚᱸᱰᱮ ᱯᱩᱨᱟᱹ ᱥᱤᱫᱷᱟᱹ ᱞᱤᱧ ᱫᱮᱠᱷᱟᱣᱟ ᱦᱟᱸᱰᱮ ᱦᱟᱸᱜ ᱴᱨᱮᱱ ᱨᱮ ᱩᱛᱟᱹᱨ ᱦᱟᱸᱜ, ᱦᱮᱸ ᱱᱟ᱾ ᱟᱨ ᱫᱮᱞᱟ ᱵᱚᱱ ᱛᱚᱵᱮ ᱱᱤᱛᱚᱜ ᱫᱚ ᱦᱟᱸᱜ ᱵᱷᱤᱰᱤᱭᱳ ᱨᱮ ᱞᱟᱭᱤᱱ ᱛᱟᱦᱮᱸ ᱠᱚᱜ ᱢᱟ, ᱟᱨ ᱫᱮᱞᱟ ᱵᱚᱱ ᱢᱟᱥᱮ ᱵᱚᱱ ᱞᱟᱦᱟ ᱞᱮᱱ ᱜᱮ᱾ ᱛᱚᱵᱮ ᱧᱮᱞᱮᱫ ᱯᱮ ᱱᱚᱣᱟ ᱫᱚ ᱦᱟᱸᱜ ᱠᱤᱢᱥ ᱤᱭᱟᱹ ᱠᱟᱱᱟ ᱛᱟᱵᱚᱱ, ᱠᱤᱢᱥ ᱠᱚ ᱦᱟᱸᱜ ᱱᱚᱰᱮ ᱦᱟᱸᱜ ᱵᱚᱥ ᱛᱤᱸᱜᱩᱱᱟ ᱛᱟᱵᱚᱱ ᱦᱟᱸᱜ᱾ ᱟᱨ ᱱᱚᱣᱟ ᱫᱚ ᱟᱞᱮ ᱠᱤᱢᱥ ᱢᱮᱰᱤᱠᱮᱞ ᱦᱟᱸᱜ, ᱟᱞᱮ ᱠᱚᱞᱮᱡᱽ ᱨᱮᱭᱟᱜ ᱥᱤᱴ ᱨᱮᱭᱟᱜ ᱦᱟᱸᱜ, ᱟᱨ ᱱᱚᱣᱟ ᱢᱮᱱ ᱨᱳᱰ ᱨᱮ ᱛᱟᱵᱚᱱ᱾ ᱛᱟᱨᱯᱚᱨᱮ ᱢᱮᱱᱟᱜ ᱛᱟᱵᱚᱱ ᱦᱟᱸᱜ᱾ ᱱᱚᱣᱟ ᱛᱟᱵᱚᱱ ᱧᱮᱞᱮᱫ ᱯᱮ ᱱᱚᱜᱼᱚᱭ ᱦᱟᱸᱜ ᱠᱤᱢᱥ ᱦᱚᱥᱯᱤᱴᱟᱞ᱾ ᱛᱚ ᱟᱫᱚ ᱱᱚᱛᱮ ᱫᱚ ᱦᱟᱸᱜ ᱱᱚᱰᱮ ᱞᱤᱧ ᱫᱮᱡᱚᱜ ᱜᱮᱭᱟ ᱦᱟᱸᱜ, ᱞᱤᱧ ᱪᱟᱞᱟᱜᱼᱟ ᱥᱤᱫᱷᱟᱹ ᱛᱟᱵᱚᱱ ᱦᱟᱸᱜ ᱢᱟᱥᱴᱟᱨ ᱠᱮᱱᱴᱤᱱ᱾ ᱱᱤᱛᱚᱜ ᱫᱚ ᱦᱟᱸᱜ ᱥᱮᱴᱮᱨ ᱮᱱᱟᱞᱤᱧ ᱦᱟᱸᱜ ᱢᱟᱥᱴᱟᱨ ᱠᱮᱱᱴᱤᱱ᱾ ᱟᱫᱚ ᱞᱤᱧ ᱪᱟᱞᱟᱜᱼᱟ ᱦᱟᱸᱜ ᱚᱸᱰᱮ ᱦᱟᱸᱜ ᱛᱟᱵᱚᱱ ᱨᱮᱞᱣᱮ ᱥᱴᱮᱥᱚᱱ ᱨᱮ᱾ ᱪᱟᱞᱟᱜ ᱠᱟᱱᱟ ᱦᱟᱸᱜ ᱚᱱᱛᱮ ᱵᱷᱤᱛᱨᱤ ᱥᱮᱫ᱾ ᱟᱹᱰᱤ ᱠᱩᱥᱤ ᱵᱩᱡᱷᱟᱹᱜ ᱠᱟᱱᱟ᱾ ᱫᱮᱞᱟ ᱵᱚᱱ ᱦᱟᱱᱛᱮ ᱞᱤᱧ ᱫᱮᱠᱷᱟᱣ ᱵᱤᱱᱟ ᱦᱟᱸᱜ ᱢᱟᱲᱟᱝ ᱥᱮᱫ ᱟᱨᱦᱚᱸ᱾ ᱟᱨ ᱱᱤᱛᱚᱜ ᱞᱤᱧ ᱵᱚᱞᱚ ᱩᱛᱟᱹᱨᱚᱜᱼᱟ ᱥᱤᱫᱷᱟᱹ ᱦᱟᱸᱜ ᱦᱟᱸᱰᱮ ᱨᱮᱞᱣᱮ ᱥᱴᱮᱥᱚᱱ ᱦᱟᱸᱜ ᱵᱷᱩᱵᱽᱱᱮᱥᱚᱨ ᱨᱮ᱾ ᱫᱮᱞᱟ ᱵᱚᱱ᱾ ᱯᱷᱟᱭᱱᱟᱞ ᱱᱤᱛᱚᱜ ᱫᱚ ᱦᱟᱸᱜ ᱴᱤᱠᱤᱴ ᱞᱤᱧ ᱠᱟᱴᱤᱝ ᱠᱮᱜᱼᱟ ᱦᱟᱸᱜ᱾ ᱴᱤᱠᱤᱴ ᱛᱟᱹᱞᱤᱧ᱾ ᱠᱟᱴᱤᱝ ᱠᱮᱫ ᱜᱮᱭᱟ, ᱱᱤᱛᱚᱜ ᱫᱚ ᱦᱟᱸᱜ ᱞᱤᱧ ᱫᱮᱡᱚᱜ ᱠᱟᱱᱟ ᱦᱟᱸᱜ ᱞᱤᱯᱷᱴ, ᱧᱮᱞ ᱯᱮ ᱚᱱᱟ ᱞᱤᱯᱷᱴ ᱨᱮ ᱦᱟᱸᱜ᱾ ᱫᱮᱞᱟ ᱵᱚᱱ᱾ ᱵᱩᱡᱷᱟᱹᱜ ᱠᱟᱱᱟ ᱪᱮ? ᱡᱟᱦᱳ, ᱛᱮᱦᱮᱧ ᱜᱮ ᱯᱷᱟᱥᱴ ᱴᱟᱭᱤᱢ ᱫᱮᱡ ᱦᱩᱭᱩᱜ ᱠᱟᱱᱟ ᱱᱚᱣᱟ ᱨᱮ ᱦᱟᱸᱜ, ᱱᱚᱣᱟ ᱨᱮ ᱥᱮᱠᱮᱱᱰ ᱴᱟᱭᱤᱢ ᱦᱟᱸᱜ᱾ ᱫᱮᱡ ᱵᱟᱲᱟ ᱠᱟᱱᱟ ᱱᱚᱣᱟ ᱠᱚᱨᱮ᱾ ᱱᱤᱛᱚᱜ ᱫᱚ ᱚᱱᱟ ᱯᱞᱟᱴᱯᱷᱚᱨᱢ ᱨᱮ ᱦᱟᱸᱜ ᱫᱮᱡ ᱦᱩᱭ ᱠᱟᱱᱟ ᱦᱟᱸᱜ, ᱪᱚᱴ ᱨᱮ᱾ ᱟᱨ ᱱᱤᱛᱚᱜ ᱦᱟᱸᱜ ᱫᱮᱡ ᱠᱟᱛᱮ ᱞᱤᱧ ᱦᱟᱱᱟ ᱠᱚᱨᱮ ᱞᱤᱧ ᱟᱬᱜᱚᱱᱟ ᱦᱟᱸᱜ, ᱛᱤᱱᱟᱹᱜ 2-3 ᱤᱭᱟᱹ ᱨᱮᱠᱚ ᱞᱟᱹᱭ ᱠᱟᱫ ᱞᱤᱧᱟ ᱦᱟᱸᱜ, ᱚᱸᱰᱮ ᱞᱤᱧ ᱪᱟᱞᱟᱜᱼᱟ᱾ ᱠᱤᱪᱷᱩ ᱞᱤᱧ ᱱᱟᱥᱛᱟ ᱵᱟᱲᱟ ᱞᱤᱧ ᱢᱮᱱᱮᱫ ᱠᱟᱱᱟ ᱦᱟᱸᱜ᱾ ᱟᱫᱚ ᱦᱟᱸᱜ ᱪᱮᱫ ᱢᱮᱱ ᱦᱩᱭᱩᱜᱼᱟ? ᱛᱚ ᱦᱟᱸᱜ ᱱᱟᱯᱟᱭ ᱜᱮ ᱟᱫᱚ ᱱᱚᱰᱮ᱾ ᱟᱨᱦᱚᱸ ᱵᱚᱱ ᱞᱟᱦᱟ ᱞᱮᱱ ᱜᱮ ᱢᱟᱲᱟᱝ ᱥᱮᱫ ᱦᱟᱸᱜ᱾ ᱟᱨᱦᱚᱸ ᱟᱹᱰᱤ ᱵᱮᱥ ᱵᱮᱥ ᱡᱟᱭᱜᱟ ᱢᱮᱱᱟᱜ ᱛᱟᱵᱚᱱᱟ ᱦᱟᱸᱜ ᱱᱤᱛᱚᱜ ᱫᱚ᱾ ᱪᱮᱫ ᱞᱮᱠᱟ ᱵᱷᱤᱭᱩ ᱧᱮᱞᱚᱜ ᱠᱟᱱᱟ, ᱧᱮᱞ ᱯᱮ ᱛᱚ᱾ ᱟᱹᱰᱤ ᱱᱟᱯᱟᱭ ᱛᱮᱠᱚ ᱧᱮᱞᱚᱜ ᱠᱟᱱᱟ, ᱱᱚᱜᱼᱚᱭ ᱧᱮᱞ ᱯᱮ, ᱱᱚᱜᱼᱚᱭ ᱵᱷᱩᱵᱽᱱᱮᱥᱚᱨ ᱨᱮᱞ ᱥᱴᱮᱥᱚᱱ ᱦᱟᱸᱜ᱾ ᱱᱚᱰᱮ ᱫᱚ ᱦᱟᱸᱜ ᱦᱚᱲ ᱠᱚ ᱢᱮᱱᱟᱜ ᱠᱚᱣᱟ, ᱟᱹᱰᱤ ᱫᱚ ᱵᱟᱠᱚ ᱦᱩᱭ ᱟᱠᱟᱱᱟ᱾ ᱟᱨ ᱱᱚᱛᱮ ᱵᱚᱱ ᱧᱮᱞ ᱯᱮ ᱛᱟᱵᱚᱱ, ᱱᱚᱜᱼᱚ ᱱᱚᱝᱠᱟ ᱧᱮᱞᱚᱜ ᱠᱟᱱᱟ ᱦᱟᱸᱜ ᱱᱚᱜᱼᱚᱭ ᱞᱟᱛᱟᱨ ᱨᱮᱭᱟᱜ ᱵᱷᱤᱭᱩ ᱫᱚ᱾ ᱟᱨ ᱥᱟᱶᱛᱮ ᱱᱚᱰᱮ ᱫᱚ ᱦᱟᱸᱜ ᱛᱟᱹᱞᱤᱧ ᱢᱮᱱᱟᱭᱟ ᱫᱩᱨᱜᱟ ᱵᱷᱟᱭ ᱦᱟᱸᱜ, ᱧᱮᱞ ᱯᱮ ᱱᱚᱰᱮ ᱫᱚ ᱯᱩᱨᱟᱹ ᱡᱟᱣ ᱫᱩᱨᱜᱟ ᱵᱷᱟᱭ ᱟᱹᱰᱤ ᱡᱳᱨ ᱥᱟᱦᱟᱡᱽᱡᱚᱧ ᱠᱟᱱᱟ, ᱢᱟᱱᱮ ᱤᱧ ᱢᱟ ᱵᱟᱹᱧ ᱧᱮᱞ ᱟᱠᱟᱫ ᱛᱟᱵᱚᱱ ᱱᱚᱰᱮ ᱵᱷᱩᱵᱽᱱᱮᱥᱚᱨ ᱨᱮ ᱤᱭᱟᱹ ᱢᱟ᱾ ᱡᱟ ᱛᱚ ᱱᱩᱭ ᱥᱟᱞᱟᱜ ᱤᱧ ᱪᱟᱞᱟᱜ ᱠᱟᱱᱟ, ᱤᱧ ᱦᱚᱸ ᱟᱹᱰᱤ ᱢᱟᱱᱮ ᱚᱱᱟ ᱢᱟ ᱮᱱᱟᱱᱤᱧ ᱞᱟᱹᱭ ᱠᱮᱫ ᱡᱮ ᱵᱟᱝ ᱤᱧ ᱟᱹᱰᱤ ᱯᱨᱟᱣᱩᱰ, ᱢᱟᱱᱮ ᱯᱩᱨᱟᱹ ᱯᱨᱟᱣᱩᱰ ᱤᱧ ᱯᱷᱤᱞᱮᱜᱼᱟ ᱫᱩᱨᱜᱟ ᱵᱷᱟᱭ ᱥᱟᱞᱟᱜ ᱪᱟᱞᱟᱜ ᱛᱮᱦᱮᱧ ᱥᱩᱡᱳᱜᱽ ᱤᱧ ᱧᱟᱢ ᱟᱠᱟᱫᱼᱟ᱾ ᱱᱚᱝᱠᱟ ᱛᱟᱵᱚᱱ ᱦᱟᱸᱜ ᱱᱚᱣᱟ ᱞᱟᱛᱟᱨ ᱨᱮ ᱵᱷᱤᱭᱩ ᱠᱟᱱᱟ ᱛᱟᱵᱚᱱ, ᱟᱨ ᱟᱹᱞᱤᱧ ᱫᱚ ᱦᱟᱸᱜ ᱱᱚᱝᱠᱟ ᱛᱮᱞᱤᱧ ᱦᱮᱡ ᱮᱱᱟ, ᱱᱚᱜᱼᱚ ᱱᱚᱝᱠᱟ ᱛᱮ ᱦᱟᱸᱜ ᱥᱚᱨᱴᱠᱟᱴ ᱛᱮ᱾ ᱟᱫᱚ ᱟᱹᱞᱤᱧᱟᱜ ᱵᱮᱲᱟ ᱠᱷᱟᱨᱟᱯ ᱜᱮ ᱛᱟᱵᱚᱱ, ᱢᱤᱫᱴᱟᱝ ᱜᱟᱱ ᱠᱩᱲᱤ ᱦᱚᱸ ᱵᱟᱹᱞᱤᱧ ᱧᱟᱢ ᱟᱠᱟᱫ ᱠᱚᱣᱟ ᱥᱟᱱᱛᱟᱲ ᱠᱩᱲᱤ ᱫᱚ ᱦᱟᱸᱜ, ᱚᱱᱟ ᱜᱮ ᱟᱹᱰᱤ ᱪᱤᱱᱛᱟᱹ ᱫᱷᱟᱨᱟ ᱫᱚ ᱪᱮᱫ ᱢᱮᱱᱟᱭᱟ? ᱵᱟᱠᱚ ᱧᱟᱢᱚᱜ ᱠᱟᱱᱟ ᱪᱮᱫ? ᱯᱷᱟᱭᱱᱟᱞ ᱱᱤᱛᱚᱜ ᱫᱚᱞᱤᱧ ᱥᱮᱴᱮᱨ ᱠᱟᱱᱟ ᱦᱟᱸᱜ ᱠᱮᱣᱚᱱᱡᱷᱚᱨ ᱰᱤᱥᱴᱨᱤᱠᱴ ᱨᱮᱭᱟᱜ ᱡᱟᱦᱟᱸ ᱫᱚ ᱯᱟᱲᱟᱜ ᱠᱟᱱᱟ ᱦᱚᱨᱤᱪᱚᱸᱫᱚᱱᱯᱩᱨ ᱵᱞᱚᱠ ᱦᱟᱸᱜ᱾ ᱫᱟᱫᱟ ᱛᱟᱹᱞᱤᱧ ᱦᱚᱸ ᱱᱚᱰᱮ ᱠᱷᱚᱱᱟᱜ ᱜᱮᱞᱤᱧ ᱦᱟᱹᱴᱤᱧᱚᱜᱼᱟ ᱦᱟᱸᱜ, ᱟᱹᱠᱤᱱ ᱫᱚ ᱱᱚᱛᱮ ᱠᱤᱱ ᱪᱟᱞᱟᱜᱼᱟ, ᱤᱧ ᱫᱚ ᱦᱟᱱᱛᱮᱧ ᱯᱟᱨᱚᱢᱚᱜᱼᱟ ᱦᱟᱸᱜ ᱟᱞᱮ ᱫᱤᱥᱚᱢ ᱥᱮᱫ᱾ ᱡᱟ ᱫᱩᱠ ᱵᱩᱡᱷᱟᱹᱜ ᱠᱟᱱᱟ ᱡᱮ ᱩᱱᱟᱹᱜ ᱥᱟᱶ ᱥᱟᱶ ᱞᱤᱧ ᱦᱮᱡ ᱮᱱᱟ ᱩᱱᱟᱹᱜ ᱡᱷᱟᱹᱞ᱾ ᱟᱨ ᱠᱤᱪᱷᱩ ᱞᱟᱹᱭ ᱡᱚᱝ ᱢᱮ ᱫᱟᱫᱟ᱾ ᱛᱟᱞᱟᱨᱮ ᱴᱟᱴᱠᱟ ᱞᱤᱧ ᱵᱟᱯᱟᱜᱚᱜ ᱠᱟᱱᱟ᱾ ᱛᱤᱥ ᱪᱚ ᱱᱟᱜ ᱛᱤᱥ ᱞᱤᱧ ᱧᱟᱯᱟᱢ ᱨᱩᱣᱟᱹᱲᱚᱜ᱾ ᱟᱨᱚ ᱱᱩᱭ ᱜᱮ ᱱᱟᱜ ᱛᱟᱹᱞᱤᱧ ᱛᱤᱥ ᱪᱚᱭ ᱦᱤᱡᱩᱜᱼᱟ᱾ ᱡᱟᱦᱳ, ᱟᱹᱰᱤ ᱫᱩᱠ ᱵᱩᱡᱷᱟᱹᱜ ᱠᱟᱱᱟ᱾ ᱟᱫᱚ ᱱᱤᱛᱚᱜ ᱫᱚ ᱦᱟᱸᱜ ᱞᱤᱧ ᱪᱟᱞᱟᱜ ᱠᱟᱱᱟ ᱥᱤᱫᱷᱟᱹ ᱦᱟᱸᱜ᱾ ᱫᱟᱫᱟᱭ ᱢᱮᱱᱮᱫᱼᱟ ᱡᱮ ᱵᱟᱝ ᱠᱤᱪᱷᱩ ᱞᱟᱝ ᱱᱟᱥᱛᱟ ᱧᱚᱜᱚᱜᱼᱟ, ᱱᱟᱥᱛᱟ ᱯᱚᱨᱮ ᱦᱟᱸᱜ ᱞᱟᱝ ᱦᱟᱱᱛᱮ ᱞᱟᱝ ᱦᱟᱹᱴᱤᱧᱚᱜᱼᱟ ᱞᱤᱧ ᱦᱟᱸᱜ᱾ ᱟᱫᱚ ᱢᱟᱱᱮ ᱤᱧᱤᱧ ᱪᱟᱞᱟᱜᱼᱟ ᱢᱚᱭᱩᱨᱵᱷᱚᱸᱡᱽ, ᱱᱩᱭ ᱪᱟᱞᱟᱜᱼᱟ ᱦᱟᱸᱜ ᱱᱚᱰᱮ ᱟᱠᱚ ᱫᱤᱥᱚᱢ ᱱᱚᱰᱮ ᱜᱮ ᱢᱮᱱᱟᱜᱼᱟ᱾ ᱡᱟ ᱟᱹᱰᱤ ᱨᱟᱹᱥᱠᱟᱹ ᱦᱩᱭᱩᱜ ᱠᱟᱱᱟ, ᱪᱮᱫ ᱪᱚ ᱢᱮᱱᱮᱫ? ᱦᱳᱭ, ᱟᱹᱰᱤ ᱨᱟᱹᱥᱠᱟᱹ᱾ ᱟᱨ ᱦᱟᱸᱜ ᱮᱱᱠᱷᱟᱱ ᱱᱤᱭᱟᱹ ᱯᱚᱨᱮ ᱫᱚ ᱧᱟᱯᱟᱢ ᱠᱚᱦᱚᱸ ᱴᱷᱟᱹᱣᱠᱟᱹ, ᱦᱚᱨᱤᱪᱚᱸᱫᱚᱱᱯᱩᱨ ᱫᱚ ᱦᱟᱸᱜ ᱤᱧ ᱫᱟᱲᱮᱭᱟᱫᱟ ᱪᱮ ᱵᱟᱝ ᱛᱟᱵᱚᱱ ᱤᱭᱟᱹ ᱨᱮ ᱦᱟᱸᱜ ᱴᱷᱟᱹᱣᱠᱟᱹ, ᱚᱠᱟᱨᱮ ᱥᱮ ᱜᱷᱚᱴᱚᱝᱜᱟ ᱨᱮ᱾ ᱰᱟᱭᱨᱮᱠᱴ ᱧᱟᱯᱟᱢᱚᱜ, ᱜᱷᱚᱴᱚᱝᱜᱟ ᱨᱮ ᱧᱟᱯᱟᱢᱚᱜ ᱦᱟᱸᱜ, ᱚᱸᱰᱮ ᱯᱚᱨᱮ ᱧᱟᱯᱟᱢᱟ ᱦᱟᱸᱜ ᱤᱭᱟᱹ, ᱟᱞᱮ ᱠᱚᱨᱚᱧᱡᱤᱭᱟᱹ ᱯᱚᱨᱮ ᱦᱟᱸᱜ ᱡᱳᱥᱯᱩᱨ, ᱛᱟᱨᱯᱚᱨᱮ ᱟᱞᱮ ᱡᱷᱟᱹᱞᱰᱩᱝᱨᱤ ᱵᱟᱫᱷᱟᱢᱟ ᱦᱮᱱᱟᱜ᱾ ᱟᱨ ᱱᱚᱣᱟ ᱫᱚ ᱛᱟᱵᱚᱱ ᱦᱟᱸᱜ ᱚᱸᱰᱮ ᱦᱚᱨᱤᱪᱚᱸᱫᱚᱱᱯᱩᱨ ᱨᱮᱭᱟᱜ ᱚᱱᱟ ᱤᱭᱟᱹ ᱠᱟᱱᱟ ᱛᱟᱵᱚᱱ ᱦᱟᱸᱜ, ᱴᱤᱠᱤᱴ ᱥᱮᱱᱴᱟᱨ, ᱨᱮᱞ ᱥᱴᱮᱥᱚᱱ᱾ ᱴᱷᱤᱠ ᱜᱮᱭᱟ ᱛᱟᱵᱚᱱ, ᱱᱤᱛᱚᱜ ᱫᱚ ᱦᱟᱸᱜ ᱱᱤᱝᱠᱟᱹ ᱜᱮ ᱱᱤᱛᱚᱜ ᱫᱚ ᱦᱟᱸᱜ ᱡᱚᱢ ᱵᱟᱲᱟ ᱦᱩᱭᱩᱜᱼᱟ᱾ ᱟᱨ ᱦᱟᱸᱜ ᱱᱤᱛᱚᱜ ᱫᱚ ᱦᱟᱱᱛᱮ ᱪᱟᱞᱟᱣ ᱧᱚᱜ ᱦᱩᱭᱩᱜᱼᱟ, ᱥᱤᱫᱷᱟᱹ ᱪᱟᱞᱟᱣ ᱦᱩᱭᱩᱜᱼᱟ, ᱦᱮᱸ᱾ ᱴᱷᱤᱠ ᱜᱮᱭᱟ ᱛᱟᱵᱚᱱ, ᱱᱚᱰᱮ ᱜᱮ ᱦᱟᱸᱜ ᱵᱷᱤᱰᱤᱭᱳ ᱫᱚ ᱱᱚᱰᱮ ᱫᱚᱧ ᱫᱚᱦᱚᱭᱮᱫ ᱛᱟᱵᱚᱱᱟ ᱦᱟᱸᱜ, ᱱᱤᱛᱚᱜ ᱫᱚ ᱧᱟᱯᱟᱢ ᱥᱤᱫᱷᱟᱹ ᱦᱟᱸᱜ ᱜᱷᱚᱴᱚᱝᱜᱟ ᱨᱮ ᱩᱛᱟᱹᱨ᱾ ᱫᱮᱞᱟ ᱵᱚᱱ᱾ ᱥᱮᱴᱮᱨ ᱠᱟᱛᱮ ᱵᱚᱱ ᱦᱟᱸᱜ ᱜᱷᱚᱴᱚᱝᱜᱟ ᱛᱟᱵᱚᱱ᱾ ᱧᱮᱞᱮᱫ ᱵᱚᱱ ᱱᱚᱰᱮ ᱜᱷᱚᱴᱚᱝᱜᱟ ᱨᱮ ᱵᱷᱤᱭᱩ ᱠᱟᱱᱟ ᱦᱟᱸᱜ᱾ ᱦᱟᱸᱰᱮ ᱜᱮ ᱦᱟᱸᱜ ᱩᱱᱤ ᱜᱟᱛᱮ ᱥᱟᱞᱟᱜ ᱤᱧ ᱧᱟᱯᱟᱢ ᱮᱱᱟ ᱦᱟᱸᱜ, ᱟᱨ ᱩᱱᱤᱭᱟᱜ ᱜᱟᱛᱮᱭᱟᱜ ᱵᱤᱥᱚᱭ ᱛᱮ ᱦᱟᱸᱜ ᱱᱤᱛᱚᱜ ᱦᱟᱸᱜ ᱵᱟᱨ ᱢᱤᱫ ᱯᱚᱫ ᱤᱧ ᱢᱮᱱ ᱧᱚᱜᱟ ᱛᱟᱵᱚᱱᱟ ᱦᱟᱸᱜ, ᱚᱱᱟ ᱞᱟᱥᱴ ᱵᱷᱤᱰᱤᱭᱳ ᱨᱮ ᱡᱮᱛᱮ ᱦᱚᱲ ᱤᱧ ᱥᱮᱴᱮᱨ ᱛᱟᱵᱚᱱᱟ ᱦᱟᱸᱜ ᱤᱭᱟᱹ ᱨᱮ, ᱡᱷᱟᱹᱞᱰᱩᱝᱨᱤ ᱨᱮ, ᱦᱮᱸ᱾ ᱟᱨ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ ᱦᱟᱸᱜ ᱜᱷᱚᱴᱚᱝᱜᱟ ᱨᱮᱭᱟᱜ ᱵᱷᱤᱭᱩ ᱫᱚ ᱱᱚᱜᱼᱚ ᱱᱚᱝᱠᱟ, ᱦᱮᱸ᱾ ᱟᱨ ᱡᱩᱫᱤ ᱡᱟᱦᱟᱸᱭ ᱠᱚ ᱦᱮᱡ ᱟᱠᱟᱱ ᱛᱟᱵᱚᱱᱟ ᱦᱟᱸᱜ, ᱚᱱᱟ ᱠᱚᱢᱮᱱᱴ ᱯᱮ ᱛᱟᱵᱚᱱ ᱱᱤᱦᱟᱹᱛᱤ, ᱟᱨ ᱤᱧ ᱵᱟᱲᱟᱭ ᱦᱚᱪᱚᱧ ᱯᱮ᱾ ᱟᱫᱚ ᱦᱟᱸᱜ ᱜᱟᱹᱰᱤ ᱛᱟᱵᱚᱱ ᱥᱮᱴᱮᱨ ᱩᱛᱟᱹᱨ ᱠᱟᱱᱟ, ᱛᱚ ᱜᱟᱹᱰᱤ ᱨᱮ ᱫᱮᱡ ᱠᱟᱛᱮ ᱦᱟᱸᱜ ᱫᱮᱱ ᱱᱤᱛᱚᱜ ᱤᱧ ᱯᱟᱨᱚᱢ ᱩᱛᱟᱹᱨ ᱛᱟᱵᱚᱱᱟ ᱦᱟᱸᱜ ᱤᱭᱟᱹ ᱩᱛᱟᱹᱨ, ᱦᱟᱱᱮ ᱡᱷᱟᱹᱞ ᱰᱩᱝᱨᱤ ᱩᱛᱟᱹᱨ ᱦᱟᱸᱜ, ᱡᱷᱟᱹᱞ ᱰᱩᱝᱨᱤ ᱨᱮᱵᱚᱱ ᱧᱟᱯᱟᱢᱟ ᱱᱤᱛᱚᱜ ᱫᱚ, ᱦᱮᱸ᱾ ᱟᱨ ᱫᱮᱞᱟ ᱢᱟ ᱡᱟᱹᱥᱛᱤ ᱵᱟᱝ ᱫᱮᱨᱤ ᱠᱟᱛᱮ ᱱᱤᱛᱚᱜ ᱫᱚ ᱦᱟᱸᱜ ᱤᱧ ᱫᱮᱡ ᱩᱛᱟᱹᱨᱚᱜ ᱠᱟᱱ ᱛᱟᱵᱚᱱ ᱟᱨ ᱦᱟᱸᱰᱮᱧ ᱫᱮᱠᱷᱟᱣ ᱯᱮ ᱛᱟᱵᱚᱱᱟ, ᱫᱮᱞᱟ᱾ ᱛᱟᱵᱚᱱ ᱦᱟᱸᱜ ᱯᱷᱟᱭᱱᱟᱞᱤ ᱦᱟᱸᱜ ᱤᱧ ᱥᱮᱴᱮᱨ ᱮᱱᱟ ᱛᱟᱵᱚᱱ ᱦᱟᱸᱜ ᱠᱚᱨᱚᱧᱡᱤᱭᱟᱹ᱾ ᱧᱮᱞ ᱫᱟᱲᱮᱭᱟᱜ ᱠᱟᱱᱟ ᱯᱮ ᱪᱚᱴ ᱨᱮ ᱢᱮᱱᱟᱜᱼᱟ ᱦᱟᱸᱜ᱾ ᱱᱚᱝᱠᱟ ᱜᱮ ᱦᱟᱸᱜ ᱟᱯᱰᱮᱴ ᱤᱧ ᱮᱢᱟ ᱯᱮᱭᱟ ᱛᱟᱵᱚᱱ᱾ ᱟᱨ ᱱᱚᱝᱠᱟ ᱜᱮ ᱵᱷᱤᱰᱤᱭᱳ ᱦᱟᱸᱜ ᱞᱟᱭᱤᱱ ᱛᱟᱦᱮᱱ ᱯᱮ᱾ ᱟᱨ ᱱᱤᱭᱟᱹ ᱯᱚᱨᱮ ᱦᱟᱸᱜ ᱤᱧ ᱟᱬᱜᱚᱱᱟ ᱥᱤᱫᱷᱟᱹ ᱛᱟᱵᱚᱱ ᱦᱟᱸᱜ ᱡᱷᱟᱹᱞ ᱰᱩᱝᱨᱤ ᱨᱮ᱾ ᱪᱮᱫ ᱞᱮᱠᱟ ᱨᱮ ᱚᱸᱰᱮ ᱤᱭᱟᱹ ᱨᱮ ᱟᱬᱜᱚ, ᱚᱱᱟ ᱤᱭᱟᱹ ᱨᱮ ᱦᱩᱱᱟᱹᱝ ᱵᱷᱤᱰᱤᱭᱳ ᱵᱮᱱᱟᱣ ᱠᱟᱛᱷᱟ, ᱪᱮᱫ ᱠᱚ ᱞᱟᱹᱭᱟ, ᱚᱨᱡᱩᱱᱯᱩᱨ ᱨᱮ ᱚᱸᱰᱮ ᱟᱹᱞᱤᱧ ᱜᱟᱛᱮ ᱥᱟᱞᱟᱜ ᱢᱟᱱᱮ ᱵᱮᱥ ᱴᱷᱤᱠ ᱫᱩᱠ ᱫᱷᱟᱨᱟ ᱞᱤᱧ ᱥᱤᱱ ᱨᱮ ᱛᱟᱦᱮᱸ ᱠᱟᱱᱟ ᱥᱮ, ᱮᱱᱠᱷᱟᱱ ᱫᱚ ᱚᱱᱟ ᱢᱟᱱᱮ ᱵᱷᱤᱰᱤᱭᱳ ᱵᱮᱱᱟᱣ ᱫᱚ ᱵᱟᱭ ᱜᱟᱱ ᱞᱮᱱ ᱛᱟᱦᱮᱸᱫ᱾ ᱟᱫᱚ ᱚᱱᱠᱟ ᱜᱮ ᱦᱟᱸᱜ ᱱᱚᱝᱠᱟ ᱵᱷᱤᱰᱤᱭᱳ ᱛᱟᱦᱮᱱ ᱯᱮ ᱛᱟᱵᱚᱱ, ᱱᱤᱛᱚᱜ ᱠᱷᱟᱱ ᱥᱤᱫᱷᱟᱹ ᱱᱤᱛᱚᱜ ᱪᱟᱞᱟᱜ ᱦᱟᱸᱜ᱾ ᱛᱟᱨᱯᱚᱨ ᱡᱚᱥᱯᱩᱨ ᱨᱮᱫᱚ ᱦᱟᱸᱜ ᱛᱟᱵᱚᱱ ᱵᱟᱹᱧ ᱵᱮᱱᱟᱣᱟ, ᱪᱮᱫ ᱞᱮᱠᱟ ᱡᱚᱥᱯᱩᱨ ᱨᱮᱫᱚ ᱦᱟᱸᱜ ᱚᱸᱰᱮ ᱵᱟᱹᱧ ᱟᱬᱜᱚᱱᱟ ᱦᱟᱸᱜ, ᱥᱤᱫᱷᱟᱹ ᱦᱟᱸᱰᱮ ᱤᱭᱟᱹ ᱨᱮ ᱩᱛᱟᱹᱨᱤᱧ ᱟᱬᱜᱚᱱᱟ᱾ ᱟᱫᱚ ᱤᱧ ᱪᱮᱥᱴᱟᱭᱟᱹᱧ ᱦᱟᱸᱜ, ᱡᱩᱫᱤ ᱜᱮ ᱥᱚᱢᱚᱭ ᱧᱟᱢ ᱞᱮᱠᱷᱟᱱ ᱛᱟᱵᱚᱱ ᱱᱤᱦᱟᱹᱛ ᱦᱟᱸᱜ ᱡᱚᱥᱯᱩᱨ ᱨᱤᱧ ᱵᱮᱱᱟᱣᱟ᱾ ᱟᱨ ᱡᱩᱫᱤ ᱦᱟᱸᱜ ᱡᱚᱥᱯᱩᱨ ᱨᱮ ᱵᱟᱹᱧ ᱵᱮᱱᱟᱣᱟ, ᱥᱤᱫᱷᱟᱹ ᱦᱟᱸᱜ ᱡᱷᱟᱹᱞ ᱰᱩᱝᱨᱤ ᱨᱤᱧ ᱵᱮᱱᱟᱣ ᱛᱟᱵᱚᱱ, ᱦᱮᱸ ᱞᱟ? ᱟᱨ ᱱᱚᱝᱠᱟ ᱜᱮ ᱦᱟᱸᱜ ᱫᱩᱠ ᱢᱟ ᱵᱩᱡᱷᱟᱹᱜ ᱠᱟᱱ ᱜᱮᱭᱟ, ᱡᱮ ᱜᱚᱴᱟ ᱡᱟᱭᱜᱟ ᱢᱟ ᱵᱟᱹᱧ ᱵᱮᱱᱟᱣ ᱫᱟᱲᱮᱭᱟᱜ ᱠᱟᱱ ᱛᱟᱵᱚᱱ᱾ ᱟᱨ ᱪᱮᱥᱴᱟᱭᱟᱹᱧ ᱡᱮ ᱵᱟᱝ ᱡᱚᱥᱯᱩᱨ ᱨᱮ ᱱᱟᱥᱮ 2-3 ᱢᱤᱱᱤᱴ ᱞᱟᱹᱜᱤᱫ ᱵᱷᱤᱰᱤᱭᱳᱧ ᱵᱮᱱᱟᱣ ᱛᱮ ᱦᱩᱭᱟᱹᱧᱟ, ᱟᱨ ᱡᱟᱹᱥᱛᱤ ᱢᱟ ᱵᱟᱹᱧ ᱢᱮᱱᱟ ᱛᱟᱵᱚᱱ᱾ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱟᱸᱜ ᱟᱞᱮ ᱠᱮᱣᱚᱱᱡᱷᱚᱨ, ᱠᱮᱣᱚᱱᱡᱷᱚᱨ ᱫᱚ ᱵᱟᱝ, ᱚᱱᱟ ᱫᱚ ᱢᱚᱭᱩᱨᱵᱷᱚᱸᱡᱽ ᱨᱮᱜᱮ ᱵᱟᱡᱟᱜ ᱠᱟᱱᱟ ᱦᱟᱸᱜ᱾ ᱱᱚᱣᱟ ᱫᱚ ᱢᱚᱭᱩᱨᱵᱷᱚᱸᱡᱽ ᱨᱮᱭᱟᱜ ᱚᱱᱟ ᱢᱤᱫᱴᱟᱝ ᱤᱭᱟᱹ ᱵᱞᱚᱠ ᱠᱟᱱᱟ, ᱟᱞᱮ ᱢᱚᱭᱩᱨᱵᱷᱚᱸᱡᱽ ᱨᱮᱭᱟᱜ ᱠᱚᱨᱚᱧᱡᱤᱭᱟᱹ᱾ ᱟᱨ ᱱᱚᱰᱮ ᱫᱚ ᱱᱤᱛᱚᱜ ᱞᱟᱜᱽ ᱵᱷᱟᱜᱽ ᱦᱟᱸᱜ ᱪᱟᱞᱟᱜ ᱛᱟᱵᱚᱱᱟ 3:30 ᱨᱮ, ᱴᱟᱭᱤᱢ ᱦᱩᱭ ᱠᱟᱱᱟ ᱛᱟᱵᱚᱱᱟ ᱦᱟᱸᱜ ᱞᱟᱜᱽ ᱵᱷᱟᱜᱽ 2:33, ᱢᱟᱱᱮ 3:30, ᱢᱟᱱᱮ ᱟᱫᱷᱟ ᱜᱷᱚᱱᱴᱟ ᱱᱚᱰᱮ ᱛᱟᱦᱮᱸ ᱦᱩᱭᱟᱹᱧᱟ᱾ ᱟᱫᱚ ᱵᱷᱟᱹᱵᱤᱭᱮᱫ ᱱᱚᱰᱮ ᱠᱤᱪᱷᱩ ᱫᱟᱬᱟ ᱵᱟᱲᱟ ᱧᱚᱜ ᱠᱟᱛᱮ ᱦᱟᱸᱜ, ᱯᱷᱨᱮᱥ ᱯᱷᱨᱮᱥ ᱠᱟᱛᱮ ᱦᱟᱸᱜ ᱠᱤᱪᱷᱩ ᱟᱭᱴᱮᱢ ᱠᱚ ᱵᱮᱱᱟᱣ ᱧᱚᱜ ᱦᱩᱭᱩᱜᱼᱟ᱾ ᱟᱭᱴᱮᱢ ᱫᱚ ᱪᱮᱫ ᱦᱟᱸᱜ, ᱡᱮ ᱱᱟᱥᱛᱟ ᱜᱮ ᱦᱩᱭᱩᱜᱼᱟ ᱦᱟᱸᱜ᱾ ᱦᱟᱱᱛᱮ ᱪᱟᱞᱟᱣ ᱧᱚᱜ ᱦᱩᱭᱩᱜᱼᱟ ᱤᱭᱟᱹ ᱥᱮᱫ, ᱦᱳᱴᱮᱞ ᱥᱮᱫ᱾ ᱟᱨ ᱫᱮᱞᱟ ᱵᱚᱱ, ᱡᱟᱹᱥᱛᱤ ᱵᱟᱹᱧ ᱨᱚᱲᱟ, ᱟᱨ ᱞᱟᱦᱟ ᱥᱮᱫ ᱵᱚᱱ ᱪᱟᱞᱟᱣ ᱞᱮᱱ ᱜᱮ᱾ ᱫᱮᱞᱟ ᱵᱚᱱ᱾ ᱟᱫᱚ ᱱᱤᱛᱚᱜ ᱫᱚ ᱛᱟᱵᱚᱱ ᱦᱟᱸᱜ ᱡᱷᱟᱹᱞ ᱰᱩᱝᱨᱤ ᱨᱮᱫᱚ ᱤᱧ ᱟᱬᱜᱚ ᱜᱚᱫ ᱠᱟᱱᱟ ᱛᱟᱵᱚᱱ᱾ ᱟᱨ ᱟᱬᱜᱚ ᱠᱟᱛᱮ ᱱᱤᱛᱚᱜ ᱦᱟᱸᱜ ᱱᱚᱰᱮ ᱞᱟᱹᱭᱮᱫ ᱠᱚ ᱦᱟᱴ ᱦᱩᱭᱩᱜ ᱠᱟᱱᱟ ᱥᱩᱠᱩᱞᱵᱟᱨ ᱦᱟᱴ, ᱟᱫᱚ ᱚᱸᱰᱮ ᱦᱟᱸᱜ ᱱᱚᱰᱮ ᱦᱮᱡ ᱧᱚᱜ ᱠᱟᱱᱟ ᱫᱟᱫᱟ ᱛᱟᱹᱠᱤᱱ ᱦᱟᱸᱜ ᱠᱤᱱ ᱫᱟᱨᱟᱢ ᱠᱤᱫᱤᱧᱟ᱾ ᱩᱱᱠᱤᱱ ᱱᱚᱛᱮ ᱜᱮ ᱦᱮᱡ ᱞᱮᱱ ᱛᱟᱦᱮᱸᱫ, ᱪᱮᱫ ᱚᱱᱟ ᱡᱚᱲᱟ ᱵᱚᱴ ᱵᱤᱞ ᱥᱮᱱ᱾ ᱟᱫᱚ ᱚᱱᱛᱮ ᱨᱮᱜᱮ ᱛᱟᱦᱮᱸ, ᱟᱫᱚᱧ ᱯᱷᱳᱱᱟᱫ ᱠᱤᱱᱟ, "ᱵᱟᱝᱟ ᱫᱟᱫᱟ, ᱤᱧ ᱪᱟᱞᱟᱜ ᱠᱟᱹᱱᱟᱹᱧ ᱦᱟᱸᱜ, ᱟᱨ ᱚᱸᱰᱮ ᱛᱟᱦᱮᱱ ᱵᱤᱱ᱾" ᱟᱫᱚᱧ ᱛᱟᱦᱮᱸ ᱞᱮᱱ ᱛᱟᱦᱮᱸᱫ ᱡᱷᱟᱹᱞ ᱰᱩᱝᱨᱤ ᱨᱮ᱾ ᱟᱫᱚ ᱚᱸᱰᱮ ᱟᱬᱜᱚ ᱠᱟᱛᱮ ᱦᱟᱸᱜ ᱱᱤᱛᱚᱜ ᱧᱟᱯᱟᱢ ᱠᱟᱱᱟ, ᱟᱫᱚ ᱱᱤᱛᱚᱜ ᱦᱟᱴ ᱥᱮᱫ ᱞᱮ ᱦᱮᱡ ᱧᱚᱜ ᱠᱟᱱᱟ᱾ ᱟᱨ ᱛᱟᱵᱚᱱ ᱩᱱᱤ ᱠᱚᱲᱟ ᱠᱟᱛᱷᱟᱧ ᱞᱟᱹᱭ ᱯᱮᱭᱟ, ᱱᱤᱛᱚᱜ ᱤᱧ ᱞᱟᱹᱭ ᱟᱵᱮᱱ ᱠᱟᱱᱟ, ᱡᱟᱦᱟᱸ ᱩᱱᱤ ᱫᱩᱨᱜᱟ ᱵᱷᱟᱭ ᱦᱟᱸᱜ, ᱡᱟᱦᱟᱸᱭ ᱟᱹᱞᱤᱧ ᱞᱤᱧ ᱦᱮᱡ ᱞᱮᱱᱟ ᱢᱤᱫ ᱫᱷᱟᱣ ᱛᱮ, ᱡᱮ ᱟᱹᱰᱤ ᱡᱳᱨ ᱜᱮ ᱥᱟᱦᱟᱡᱽᱡᱚ ᱠᱤᱫᱤᱧᱟ ᱦᱟᱸᱜ᱾ ᱚᱱᱠᱟᱭ ᱢᱮᱱᱟ, ᱵᱟᱭ ᱜᱟᱱᱚᱜ ᱛᱟᱵᱚᱱ, ᱡᱟᱦᱟᱸ ᱜᱮ ᱯᱩᱭᱥᱟᱹ ᱯᱚᱛᱚᱨ ᱨᱮ ᱱᱟᱥᱮᱱᱟᱜ ᱜᱮ ᱵᱟᱭ ᱦᱮᱲᱟ ᱞᱮᱫᱤᱧᱟ ᱡᱚᱢ ᱧᱩ ᱠᱚᱨᱮ᱾ ᱥᱟᱨᱦᱟᱣ ᱤᱧ ᱪᱟᱞᱟᱜ ᱠᱟᱱᱟ ᱱᱚᱣᱟ ᱵᱷᱤᱰᱤᱭᱳ ᱢᱟᱫᱽᱫᱷᱚᱢ ᱛᱮᱜᱮ᱾ ᱟᱨ ᱱᱤᱛᱚᱜ ᱢᱟ ᱟᱡ ᱢᱟ ᱤᱧ ᱥᱩᱨ ᱨᱮ ᱵᱟᱹᱱᱩᱜ ᱮᱭᱟ ᱦᱟᱸᱜ᱾ ᱟᱨ ᱤᱧ ᱟᱥᱟᱭᱟᱹᱧ ᱡᱮ ᱱᱚᱣᱟ ᱵᱷᱤᱰᱤᱭᱳ ᱦᱚᱸ ᱧᱮᱞ ᱢᱟ᱾ ᱟᱨ ᱱᱤᱦᱟᱹᱛ ᱜᱮ ᱦᱟᱸᱜ ᱤᱧᱮ ᱨᱤᱯᱞᱟᱭᱤᱧ ᱢᱟ, ᱡᱮᱦᱮᱛᱩ ᱤᱧ ᱡᱟᱹᱥᱛᱤ ᱠᱟᱛᱮ ᱦᱚᱸ ᱨᱤᱯᱞᱟᱭ ᱦᱚᱪᱚ ᱠᱚᱣᱟ ᱡᱟᱦᱟᱸ ᱞᱮᱠᱟᱛᱮ ᱵᱷᱤᱰᱤᱭᱳ ᱨᱮ᱾ ᱟᱨ ᱱᱤᱛᱚᱜ ᱫᱚ ᱦᱟᱸᱜ ᱛᱟᱦᱞᱮ ᱦᱮᱡ ᱟᱠᱟᱱᱟᱞᱤᱧ ᱦᱟᱸᱜ ᱛᱚ ᱡᱷᱟᱹᱞᱩᱝ ᱨᱮ᱾ ᱟᱫᱚ ᱱᱤᱛᱚᱜ ᱦᱟᱸᱜ ᱱᱚᱣᱟ ᱫᱮᱠᱷᱟᱣ ᱧᱚᱜ ᱵᱤᱱ ᱛᱟᱵᱚᱱ ᱦᱟᱸᱜ ᱚᱱᱟ ᱦᱟᱴ ᱠᱚ ᱪᱮᱫ ᱞᱮᱠᱟ, ᱛᱤᱱᱟᱹᱜ ᱢᱟᱨᱟᱝ ᱦᱟᱴ ᱠᱟᱱᱟ, ᱪᱮᱫ, ᱚᱱᱟ ᱫᱚ ᱟᱹᱰᱤ ᱵᱟᱝ, ᱚᱱᱟ ᱫᱚ ᱜᱟᱶᱞᱤ ᱦᱟᱴ ᱠᱟᱱᱟ ᱥᱮ, ᱮᱱᱠᱷᱟᱱ ᱫᱚ ᱦᱟᱸᱜ ᱩᱱᱟᱹᱜ ᱫᱚ ᱵᱟᱭ ᱢᱟᱨᱟᱝᱟ ᱛᱟᱵᱚᱱ᱾ ᱟᱨ ᱛᱮᱦᱮᱧ ᱡᱮᱦᱮᱛᱩ ᱥᱩᱠᱨᱵᱟᱨ ᱠᱟᱱᱟ, ᱮᱱᱠᱷᱟᱱ ᱫᱚ ᱱᱚᱰᱮ ᱦᱟᱴ ᱦᱩᱭᱩᱜ ᱠᱟᱱᱟ᱾ ᱟᱨ ᱫᱮᱞᱟ ᱵᱚᱱ ᱚᱱᱟ ᱦᱟᱴ ᱜᱤᱧ ᱫᱮᱠᱷᱟᱣ ᱧᱚᱜ ᱟᱯᱮᱭᱟ, ᱪᱮᱫ ᱠᱚᱞᱮ ᱠᱤᱨᱤᱧ ᱟᱹᱜᱩᱭᱟ ᱪᱮᱫ ᱵᱟᱝᱟ ᱦᱟᱸᱜ, ᱚᱱᱟ ᱠᱚ ᱦᱟᱸᱜ ᱤᱧ ᱫᱮᱠᱷᱟᱣ ᱧᱚᱜ ᱟᱯᱮᱭᱟ᱾ ᱟᱨ ᱞᱮ ᱦᱟᱸᱜ ᱛᱟᱦᱞᱮ ᱚᱲᱟᱜ ᱞᱮ ᱵᱤᱫᱟᱹᱭᱚᱜᱼᱟ ᱛᱟᱵᱚᱱ, ᱦᱮᱸ᱾ ᱟᱨ ᱫᱮᱞᱟ ᱵᱚᱱ᱾